କବି କବୟିତ୍ରୀ ମାନଙ୍କୁ ମୋର ନମସ୍କାର। ମୋ କବିତାର ଶୀର୍ଷକ ସାନ୍ତାଳୀରେ ᱯᱟᱹᱛᱭᱟᱹᱣ, ଓଡ଼ିଆରେ ଅନୁବାଦ ହେଉଛି ବିଶ୍ୱାସ। ᱯᱟᱹᱛᱭᱟᱹᱣ ᱫᱚ ᱠᱟᱱᱟ ᱢᱟᱨᱥᱟᱞ ᱵᱟᱹᱛᱤ᱾ ᱯᱟᱹᱛᱭᱟᱹᱣ ᱫᱚ ᱠᱟᱱᱟ ᱢᱟᱨᱥᱟᱞ ᱵᱟᱹᱛᱤ, ᱛᱤᱱᱟᱹᱜ ᱛᱟᱦᱮᱱᱟ ᱫᱚᱲᱦᱚ ᱢᱚᱱᱮ, ᱫᱤᱠ ᱫᱤᱠ ᱢᱟᱨᱥᱟᱞᱚᱜᱼᱟ᱾ ᱞᱟᱛᱣᱟᱜ ᱞᱟᱯᱟ ᱞᱩᱸᱰᱟᱹ ᱢᱚᱱᱮ, ᱞᱟᱛᱣᱟᱜ ᱞᱟᱯᱟ ᱞᱩᱸᱰᱟᱹ ᱢᱚᱱᱮ, ᱧᱮᱲᱮ ᱧᱮᱲᱮ ᱰᱤᱸᱫᱽᱨᱤ, ᱩᱯᱩᱞ ᱦᱩᱫ ᱧᱮᱞᱚᱜ, ᱯᱟᱹᱨᱪᱷᱟᱹ ᱯᱟᱨᱦᱟᱲ ᱚᱠᱟ ᱦᱚᱸ ᱵᱟᱝ ᱠᱟᱱ, ᱵᱮᱸᱡᱟᱜ ᱢᱮᱫ ᱞᱮᱠᱟ ᱨᱟᱪᱟ ᱫᱟᱜ ᱛᱮᱢ ᱟᱹᱨᱩᱵᱚᱜ᱾ ᱟᱢᱛᱮ ᱟᱢ ᱵᱟᱢ ᱩᱨᱩᱢᱚᱜ, ᱟᱢᱛᱮ ᱟᱢ ᱵᱟᱢ ᱩᱨᱩᱢᱚᱜ, ᱮᱴᱟᱜ ᱦᱚᱲ ᱪᱮᱠᱟᱢ ᱴᱷᱤᱠᱟᱹ ᱠᱚ? ᱜᱩᱱ ᱨᱮᱱᱟᱜ ᱫᱟᱲᱮ ᱚᱠᱟᱨᱮᱢ ᱛᱩᱞᱟᱹ ᱡᱚᱠᱷᱟᱭ, ᱥᱤᱵᱤᱞ ᱠᱟᱥᱟ ᱞᱮᱠᱟ ᱪᱟᱠᱷᱟᱭ᱾ ᱪᱤᱠᱟᱹᱲ ᱦᱚᱨ ᱨᱮ ᱛᱟᱲᱟᱢ ᱵᱚᱲᱦᱮᱢ ᱞᱮᱸᱡᱮᱫᱚᱜ, ᱪᱤᱠᱟᱹᱲ ᱦᱚᱨ ᱨᱮ ᱛᱟᱲᱟᱢ ᱵᱚᱲᱦᱮᱢ ᱞᱮᱸᱡᱮᱫᱚᱜ, ᱞᱚᱥᱚᱫ ᱦᱚᱨ ᱨᱮ ᱪᱮᱠᱟᱢ ᱞᱟᱦᱟ, ᱟᱢᱛᱮ ᱵᱟᱢ ᱫᱟᱲᱮᱭᱟᱜᱼᱟ, ᱛᱟᱭᱚᱢ ᱦᱚᱲᱮᱢ ᱫᱚᱥ ᱠᱚᱣᱟ᱾ ଏଟାର ଓଡ଼ିଆ ଅନୁବାଦ ଟିକେ ପଢ଼ି ଦେଉଛି। ବିଶ୍ୱାସ ହେଉଛି ଆଲୋକବତୀ, ଯେତେ ରହିବ ଟାଣ ମନ, ଜଳ ଜଳ ଆଲୋକିତ ହେବ। ଦଳା ଚକଟା ମଳିନ ମନ, ମିଞ୍ଜି ମିଞ୍ଜି ବତୀ, ଝାପ୍ସା ଦେଖାଯାଏ, ସଫା ସ୍ପଷ୍ଟ, କୌଣସି ନୁହେଁ, ପେଜୁଆ ଆଖି ପରି ପରିସ୍ରା ପାଣିରେ ଧୋଇବ। ନିଜକୁ ଚିହ୍ନି ନ ପାର, ଅନ୍ୟକୁ ଜାଣିବ କିପରି? ଗୁଣର ବଳ କେଉଁ ସ୍ପର୍ଶରେ ମାପିବ? ମିଠା ପିତା ପରି ଚାଖିବ। ଚିକଣ ରାସ୍ତାରେ ଚାଲିବା ତୁଚ୍ଛାକୁ ଗୋଡ଼ ଖସେ, କାଦୁଅ ରାସ୍ତାରେ କିପରି ଆଗେଇବ? ନିଜେ ପାରିବ ନାହିଁ, ପରେ ଲୋକଙ୍କୁ ଦୋଷ ଦେବ। ଧନ୍ୟବାଦ।